ᱥᱟᱱᱟᱢ ᱠᱚᱜᱮ ᱡᱤᱥᱩ ᱢᱟᱨᱟᱝ᱾ ᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ ᱛᱤᱧ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱚᱱᱟ ᱤᱭᱟᱹᱛᱮ ᱛᱤᱦᱤᱧ ᱟᱨ ᱢᱤᱫᱴᱮᱱ ᱱᱟᱣᱟ ᱠᱚᱭ ᱡᱚᱝ ᱵᱚ ᱪᱮᱫᱟ᱾ ᱛᱤᱦᱤᱧᱟᱜ ᱠᱚᱭ ᱡᱚᱝ ᱫᱚ ᱦᱩᱭᱮᱱᱟ ᱠᱩᱨᱩᱥ ᱟᱠᱟᱱ ᱡᱤᱥᱩ ᱥᱟᱢᱟᱝ ᱨᱮ ᱠᱚᱭ ᱡᱚᱝ᱾ ᱠᱩᱨᱩᱥ ᱟᱠᱟᱱ ᱡᱤᱥᱩ ᱥᱟᱢᱟᱝ ᱨᱮ ᱠᱚᱭ ᱡᱚᱝ᱾ ᱫᱮᱞᱟ ᱵᱚᱱ ᱛᱚᱵᱮ ᱡᱚᱛᱚ ᱦᱚᱲ ᱢᱤᱫ ᱥᱟᱶᱛᱮ ᱤᱧ ᱛᱟᱭᱚᱢ ᱛᱮ ᱵᱚᱱ ᱨᱚᱲᱟ᱾ ᱮ ᱥᱟᱱᱟᱢ ᱫᱟᱲᱮᱭᱟᱱ ᱤᱥᱥᱚᱨ ᱵᱟᱵᱟ, ᱟᱞᱮ ᱫᱚ ᱫᱤᱱ ᱟᱨ ᱨᱟᱹᱛ ᱢᱤᱫ ᱨᱚᱠᱚᱢ ᱞᱮ, ᱢᱤᱫ ᱵᱮᱸᱜᱮᱫ ᱛᱮ ᱢᱤᱫ ᱛᱟᱲᱟᱢ ᱨᱮ ᱟᱭᱢᱟ ᱨᱚᱠᱚᱢᱟᱜ ᱞᱮ ᱠᱟᱹᱭᱮᱫ ᱠᱟᱱᱟ᱾ ᱟᱨ ᱚᱱᱟ ᱠᱚ ᱥᱟᱱᱟᱢᱟᱜ ᱤᱭᱟᱹᱛᱮ ᱟᱞᱮ ᱫᱚ ᱟᱹᱰᱤ ᱛᱮᱫ ᱜᱮᱞᱮ ᱠᱟᱥᱛᱟᱜ ᱠᱟᱱᱟ᱾ ᱮ ᱵᱟᱵᱟ, ᱟᱢ ᱫᱚᱢ ᱵᱟᱰᱟᱭᱟ, ᱱᱤᱭᱟᱹ ᱫᱷᱟᱹᱨᱛᱤ ᱨᱮ ᱥᱟᱱᱟᱢ ᱞᱮᱠᱟᱱ ᱦᱚᱲ ᱠᱳᱨᱳᱱᱟ ᱵᱷᱟᱭᱨᱟᱥ ᱤᱭᱟᱹᱛᱮ ᱚᱠᱚᱭ ᱜᱮ ᱵᱟᱭ ᱵᱟᱪᱷᱟᱣᱮᱫ ᱠᱚᱣᱟ᱾ ᱮ ᱡᱤᱥᱩ, ᱚᱱᱟ ᱤᱭᱟᱹᱛᱮ ᱟᱢ ᱴᱷᱮᱱᱤᱧ ᱠᱚᱭ ᱡᱚᱝ ᱟᱨᱤᱧ ᱱᱮᱦᱚᱨᱚᱜ ᱠᱟᱱᱟ᱾ ᱮ ᱯᱨᱚᱵᱷᱩ ᱡᱤᱥᱩ, ᱥᱟᱱᱟᱢ ᱦᱚᱲ ᱱᱤᱭᱟᱹ ᱫᱷᱟᱹᱨᱛᱤ ᱨᱮ ᱡᱟᱣᱜᱮ ᱢᱮᱱᱟᱜ ᱠᱚ, ᱟᱢ ᱠᱚ ᱯᱟᱸᱡᱟᱭᱮᱫ ᱢᱮ ᱟᱨ ᱵᱟᱠᱚ ᱯᱟᱸᱡᱟᱭᱮᱫ ᱢᱮ ᱠᱚ, ᱥᱟᱱᱟᱢ ᱠᱚᱜᱮ ᱫᱟᱭᱟ ᱟᱠᱚ ᱢᱮ᱾ ᱟᱨ ᱱᱤᱭᱟᱹ ᱫᱷᱟᱹᱨᱛᱤ ᱠᱷᱚᱱ ᱱᱤᱭᱟᱹ ᱠᱳᱨᱳᱱᱟ ᱵᱷᱟᱭᱨᱟᱥ ᱡᱟᱛᱮ ᱦᱟᱢᱮᱥᱟ ᱞᱟᱹᱜᱤᱫ ᱪᱟᱵᱟ ᱩᱛᱟᱹᱨᱚᱜ, ᱚᱱᱟ ᱞᱟᱹᱜᱤᱫ ᱟᱢᱤᱧ ᱠᱚᱭᱮᱫ ᱠᱟᱱᱟ ᱟᱨᱤᱧ ᱱᱮᱦᱚᱨᱚᱜ ᱠᱟᱱᱟ᱾ ᱦᱮ ᱯᱨᱚᱵᱷᱩ, ᱟᱢ ᱫᱚᱢ ᱢᱮᱱ ᱟᱠᱟᱫᱟ, "ᱠᱷᱚᱡᱽ ᱢᱮ ᱟᱨᱮᱢ ᱧᱟᱢᱟ᱾" ᱦᱮ ᱯᱨᱚᱵᱷᱩ, ᱟᱢ ᱫᱚᱢ ᱥᱤᱥᱤᱨᱡᱟᱹᱣᱤᱡ ᱫᱟᱭᱟᱣᱟᱱᱤᱡ ᱟᱨ ᱢᱚᱦᱟᱱ ᱜᱮᱭᱟᱢ᱾ ᱚᱱᱟ ᱤᱭᱟᱹᱛᱮ ᱟᱢ ᱴᱷᱮᱱ ᱞᱮ ᱠᱚᱭ ᱡᱚᱝ ᱟᱨ ᱞᱮ ᱱᱮᱦᱚᱨᱚᱜ ᱠᱟᱱᱟ᱾ ᱟᱞᱮ ᱫᱚᱞᱮ ᱵᱟᱰᱟᱭ ᱜᱮᱭᱟ ᱟᱢ ᱨᱮ ᱫᱟᱭᱟ ᱟᱨ ᱫᱩᱞᱟᱹᱲ ᱛᱮᱢ ᱯᱮᱨᱮᱡ ᱟᱠᱟᱱᱟ᱾ ᱮᱱ ᱨᱮᱦᱚᱸ ᱯᱨᱚᱵᱷᱩ, ᱟᱞᱮ ᱠᱟᱹᱭᱟᱱ ᱢᱟᱱᱣᱟ ᱟᱢ ᱫᱚ ᱵᱟᱞᱮ ᱢᱮᱫ ᱞᱩᱛᱩᱨᱟᱢ ᱠᱟᱱᱟ ᱟᱨ ᱵᱟᱞᱮ ᱠᱚᱭ ᱡᱚᱝ ᱟᱢ ᱠᱟᱱᱟ᱾ ᱡᱚᱠᱷᱚᱱ ᱟᱞᱮ ᱫᱚ ᱫᱩᱠ ᱨᱮᱞᱮ ᱯᱟᱲᱟᱜ ᱠᱟᱱᱟ, ᱛᱚᱠᱷᱚᱱ ᱜᱮ ᱟᱢ ᱞᱮ ᱫᱤᱥᱟᱹᱭᱮᱫ ᱢᱮᱭᱟ ᱟᱨ ᱟᱢ ᱴᱷᱮᱱ ᱞᱮ ᱚᱵᱟᱜ ᱤᱠᱷᱲᱩᱢ ᱠᱟᱛᱮ ᱞᱮ ᱨᱟᱜ ᱡᱚᱝ ᱠᱟᱱᱟ ᱟᱨ ᱞᱮ ᱠᱚᱭ ᱡᱚᱝ ᱠᱟᱱᱟ᱾ ᱦᱮ ᱯᱨᱚᱵᱷᱩ, ᱫᱟᱭᱟᱣᱟᱞᱮ ᱢᱮ, ᱟᱞᱮᱭᱟᱜ ᱱᱮᱦᱚᱨ ᱠᱚᱭ ᱡᱚᱝ ᱟᱸᱡᱚᱢ ᱛᱟᱞᱮ ᱢᱮ᱾ ᱯᱨᱚᱵᱷᱩ ᱡᱤᱥᱩ, ᱟᱢ ᱴᱷᱮᱱ ᱤᱧ ᱱᱮᱦᱚᱨᱚᱜ ᱠᱟᱱᱟ᱾ ᱮ ᱡᱤᱥᱩ, ᱫᱟᱭᱟᱣᱟᱹᱧ ᱢᱮ ᱵᱟᱲᱮ᱾ ᱮ ᱯᱨᱚᱵᱷᱩ, ᱫᱟᱭᱟᱣᱟᱞᱮ ᱢᱮ᱾ ᱥᱟᱱᱟᱢ ᱠᱚᱜᱮ, ᱟᱨ ᱟᱢ ᱴᱷᱮᱡ ᱞᱮ ᱨᱟᱜ ᱦᱚᱢᱚᱨᱮᱫ ᱠᱟᱱᱟ᱾ ᱮ ᱯᱨᱚᱵᱷᱩ ᱡᱤᱥᱩ, ᱫᱟᱭᱟᱣᱟᱞᱮ ᱢᱮ, ᱵᱮᱸᱜᱮᱫ ᱟᱞᱮ ᱢᱮ᱾ ᱫᱷᱟᱹᱨᱛᱤ ᱨᱮᱱ ᱦᱚᱲ ᱟᱹᱰᱤ ᱢᱩᱥᱠᱤᱞ ᱦᱟᱞᱚᱛ ᱨᱮ ᱢᱮᱱᱟᱜ ᱞᱮᱭᱟ᱾ ᱮ ᱵᱟᱵᱟ, ᱡᱮᱢᱚᱱ ᱟᱞᱮ ᱫᱚ ᱱᱚᱣᱟ ᱫᱷᱟᱹᱨᱛᱤ ᱨᱮ ᱥᱩᱞᱩᱠ ᱞᱮ ᱛᱟᱦᱮᱱ ᱟᱨ ᱟᱢ ᱞᱮ ᱚᱬᱦᱮ ᱥᱟᱨᱦᱟᱣ ᱢᱮ ᱡᱟᱭᱡᱩᱜᱽ ᱡᱤᱭᱚᱱ ᱦᱟᱹᱵᱤᱡ᱾ ᱚᱱᱟ ᱞᱟᱹᱜᱤᱫ ᱯᱨᱚᱵᱷᱩ ᱡᱤᱥᱩ ᱴᱷᱮᱱ ᱛᱮᱦᱮᱧᱟᱜ ᱫᱤᱱ ᱵᱚᱱ ᱮᱛᱚᱦᱚᱵᱟ᱾ ᱠᱨᱩᱥ ᱟᱠᱟᱱ ᱡᱤᱥᱩ ᱥᱟᱢᱟᱝ ᱨᱮ ᱠᱚᱭ ᱡᱚᱝ᱾ ᱮ ᱵᱷᱟᱹᱜᱤ ᱟᱨ ᱟᱹᱰᱤ ᱦᱮᱲᱮᱢ ᱡᱤᱥᱩ, ᱟᱢ ᱥᱟᱢᱟᱝ ᱨᱮᱧ ᱮᱠᱲᱩᱢ ᱟᱠᱟᱱᱟ ᱟᱨ ᱤᱧ ᱤᱧᱟᱹᱜ ᱚᱱᱛᱚᱨ ᱨᱮᱭᱟᱜ ᱢᱟᱨᱟᱝ ᱩᱛᱟᱹᱨ ᱞᱚᱞᱚ ᱢᱚᱱ ᱛᱮᱧ ᱠᱚᱭ ᱡᱚᱝ ᱟᱨᱤᱧ ᱟᱨᱚᱡᱚᱜ ᱱᱮᱦᱚᱨᱚᱜ, ᱟᱢᱜᱮ ᱠᱟᱡᱟᱠ ᱩᱛᱟᱹᱨ ᱩᱨᱤᱡ ᱵᱷᱚᱨᱥᱟ ᱫᱩᱞᱟᱹᱲ ᱤᱧᱟᱹᱜ ᱠᱟᱹᱭ ᱤᱭᱟᱹᱛᱮ ᱥᱟᱹᱨᱤ ᱠᱟᱥᱛᱟᱣ ᱟᱨ ᱠᱟᱹᱭ ᱥᱩᱫᱷᱟᱹᱨ ᱞᱟᱹᱜᱤᱫ ᱩᱨᱤᱡ ᱢᱚᱱ ᱤᱧᱟᱹᱜ ᱚᱱᱛᱚᱨ ᱨᱮ ᱪᱷᱟᱯᱟᱜ ᱠᱟᱱᱟ᱾ ᱮ ᱵᱷᱟᱜᱮ ᱡᱤᱥᱩ, ᱛᱤᱱᱨᱮ ᱢᱚᱬᱮ ᱜᱷᱟᱣ ᱠᱚᱨᱮ ᱟᱛᱢᱟ ᱨᱮᱭᱟᱜ ᱢᱟᱨᱟᱝ ᱫᱩᱞᱟᱹᱲ ᱟᱨ ᱵᱷᱟᱵᱽᱱᱟ ᱥᱟᱞᱟᱜ ᱛᱮ ᱤᱧᱟᱹᱜ ᱚᱱᱛᱚᱨ ᱨᱮᱢ ᱜᱟᱱᱰᱚᱱᱮᱫ ᱠᱟᱱᱟ ᱟᱨ ᱢᱚᱱᱮ ᱢᱚᱱᱮᱛᱮ ᱦᱩᱫᱤᱥᱮᱫ ᱠᱟᱱᱟ, ᱩᱱᱨᱮ ᱟᱢ ᱨᱮᱭᱟᱜ ᱫᱟᱣᱩᱫ ᱱᱟᱵᱤᱭᱮ ᱨᱚᱲ ᱞᱮᱫ ᱠᱟᱛᱷᱟ ᱠᱚ ᱫᱤᱥᱟᱹ ᱦᱮᱡ ᱟᱹᱧ ᱠᱟᱱᱟ᱾ ᱮᱱ ᱠᱟᱛᱷᱟᱭ ᱤᱧᱟᱹᱜ ᱛᱤ ᱡᱟᱸᱜᱟ ᱠᱚ ᱥᱚᱵᱚᱜ ᱠᱮᱫ ᱛᱤᱧᱟᱹ ᱟᱨ ᱤᱧᱟᱹᱜ ᱥᱟᱱᱟᱢ ᱡᱟᱝ ᱠᱚ ᱞᱮᱠᱷᱟ ᱠᱮᱫᱟ᱾ ᱫᱷᱚᱨᱚᱢ ᱯᱟᱯᱟ ᱟᱨ ᱥᱚᱱᱚᱛ ᱜᱤᱨᱡᱟᱹ ᱞᱟᱹᱜᱤᱫ ᱢᱤᱫ ᱫᱷᱟᱣ᱾ ᱮ ᱟᱞᱮᱨᱮᱱ ᱵᱟᱵᱟ, ᱡᱚᱦᱟᱨᱮ ᱢᱟᱹᱨᱤᱭᱟᱹ᱾ ᱟᱨ ᱵᱟᱵᱟ ᱟᱨ ᱦᱚᱯᱚᱱ ᱨᱚᱲ ᱢᱮ᱾ ᱠᱚᱭ ᱡᱚᱝ ᱫᱚ ᱢᱩᱪᱟᱹᱫ ᱮᱱᱟ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾